ᱢᱟ ᱥᱟᱵᱥᱠᱨᱟᱭᱤᱵ ᱜᱚᱫ ᱛᱟᱵᱚᱱ ᱯᱮ ᱱᱚᱣᱟ ᱥᱟᱱᱛᱟᱞᱤ ᱥᱤᱠᱷᱟᱹᱣᱱᱟ ᱪᱮᱱᱮᱞ, ᱟᱨ ᱚᱱᱟ ᱥᱩᱨ ᱨᱮᱱᱟᱜ ᱜᱷᱟᱱᱴᱤ ᱦᱚᱸ ᱵᱟᱡᱟᱣ ᱯᱮ, ᱡᱟᱛᱮ ᱡᱮᱢᱚᱱ ᱤᱧ ᱵᱷᱤᱰᱤᱭᱳᱧ ᱟᱯᱞᱳᱰ ᱞᱮᱠᱷᱟᱡ ᱛᱚᱵᱮ ᱟᱯᱮᱭᱟᱜ ᱢᱳᱵᱟᱭᱤᱞ ᱨᱮᱭᱟᱜ ᱜᱷᱟᱱᱴᱤ ᱦᱚᱸ ᱵᱟᱡᱟᱣ ᱜᱚᱫᱚᱜ᱾ ᱡᱚᱦᱟᱨ ᱜᱮ, ᱥᱟᱱᱛᱟᱞᱤ ᱥᱤᱠᱷᱟᱹᱣᱱᱟ ᱪᱮᱱᱮᱞ ᱠᱷᱚᱱ ᱤᱧ ᱜᱮ ᱢᱮᱛᱷᱤᱭᱩ ᱢᱩᱨᱢᱩ, ᱟᱨ ᱟᱯᱮ ᱠᱚ ᱤᱧᱟᱹᱜ ᱪᱮᱱᱮᱞ ᱨᱮ ᱡᱚᱛᱚ ᱦᱚᱲ ᱜᱤᱧ ᱟᱛᱟᱝ ᱫᱟᱨᱟᱢᱮᱫ ᱯᱮᱭᱟ᱾ ᱟᱫᱚ ᱛᱮᱦᱮᱧᱟᱜ ᱵᱷᱤᱰᱤᱭᱳ ᱨᱮᱫᱚ ᱟᱹᱰᱤ ᱤᱱᱴᱟᱨᱮᱥᱴᱤᱝ ᱵᱷᱤᱰᱤᱭᱳ ᱠᱟᱱ ᱜᱮᱭᱟ, ᱥᱮᱴᱤᱝ ᱵᱟᱵᱚᱫ ᱛᱮ᱾ ᱮᱱᱰᱨᱚᱭᱮᱰ ᱢᱳᱵᱟᱭᱤᱞ ᱯᱮ ᱤᱭᱩᱡᱽ ᱮᱫ ᱠᱟᱱ ᱠᱷᱟᱡ ᱫᱚ ᱱᱚᱣᱟ ᱥᱮᱴᱤᱝ ᱠᱚᱫᱚ ᱯᱮ ᱧᱟᱢᱟ, ᱢᱮᱱᱠᱷᱟᱱ ᱟᱹᱰᱤ ᱪᱩᱠᱩ ᱡᱟᱭᱜᱟ ᱨᱮᱜᱮ ᱢᱮᱱᱟᱜᱼᱟ ᱱᱚᱣᱟ ᱥᱮᱴᱤᱝ ᱠᱚᱫᱚ᱾ ᱟᱫᱚ ᱛᱮᱦᱮᱧᱟᱜ ᱵᱷᱤᱰᱤᱭᱳ ᱧᱮᱞ ᱛᱟᱵᱚᱱ ᱯᱮ ᱢᱩᱪᱟᱹᱫ ᱦᱟᱹᱵᱤᱡ, ᱱᱚᱣᱟ ᱠᱚ ᱥᱮᱴᱤᱝ ᱫᱚ ᱟᱹᱰᱤ ᱟᱞᱜᱟ ᱛᱮᱯᱮ ᱧᱟᱢ ᱫᱟᱲᱮᱭᱟᱜᱼᱟ ᱱᱤᱭᱟᱹ ᱵᱷᱤᱰᱤᱭᱳ ᱧᱮᱞ ᱠᱟᱛᱮ᱾ ᱟᱨ ᱱᱤᱭᱟᱹ ᱵᱷᱤᱰᱤᱭᱳ ᱧᱮᱞ ᱠᱟᱛᱮ ᱫᱚ ᱱᱚᱝᱠᱟ ᱯᱮ ᱢᱚᱱᱮ ᱨᱮ ᱨᱟᱹᱥᱠᱟᱹ ᱧᱚᱜ ᱯᱮ ᱟᱹᱭᱠᱟᱹᱣᱟ ᱡᱮ ᱱᱚᱣᱟ ᱥᱮᱴᱤᱝ ᱠᱚ ᱤᱧᱟᱹᱜ ᱢᱳᱵᱟᱭᱤᱞ ᱨᱮ ᱛᱟᱦᱮᱸ ᱠᱟᱱᱟ, ᱢᱮᱱᱠᱷᱟᱱ ᱤᱧ ᱤᱱᱟᱹᱜ ᱫᱤᱱᱤᱧ ᱤᱭᱩᱡᱽ ᱠᱮᱫᱟ ᱱᱤᱭᱟᱹ ᱢᱳᱵᱟᱭᱤᱞ, ᱢᱮᱱᱠᱷᱟᱱ ᱮᱱᱨᱮᱦᱚᱸ ᱵᱟᱹᱧ ᱥᱮᱸᱫᱽᱨᱟ ᱫᱟᱲᱮ ᱠᱟᱣᱫᱟ᱾ ᱛᱚᱵᱮ ᱱᱤᱭᱟᱹ ᱵᱷᱤᱰᱤᱭᱳ ᱢᱩᱪᱟᱹᱫ ᱦᱟᱹᱵᱤᱡ ᱧᱮᱞ ᱛᱟᱵᱚᱱ ᱯᱮ, ᱟᱨ ᱚᱱᱟ ᱠᱚ ᱤᱱᱴᱟᱨᱮᱥᱴᱤᱝ ᱥᱮᱴᱤᱝ ᱟᱯᱮ ᱧᱮᱞ ᱠᱟᱛᱮ ᱟᱯᱮ ᱦᱚᱸ ᱚᱱᱟ ᱠᱚ ᱤᱭᱩᱡᱽ ᱛᱟᱵᱚᱱ ᱯᱮ᱾ ᱛᱚ ᱪᱚᱞᱚ ᱵᱷᱤᱰᱤᱭᱳ ᱫᱚᱵᱚᱱ ᱮᱛᱚᱦᱚᱵ ᱠᱟᱜ ᱞᱮᱜᱮ᱾ ᱛᱚ ᱵᱚᱭᱦᱟ ᱠᱚ, ᱛᱮᱦᱮᱧ ᱫᱚ ᱚᱱᱠᱟᱱ ᱥᱮᱴᱤᱝ ᱵᱟᱵᱚᱫ ᱨᱮᱧ ᱞᱟᱹᱭ ᱦᱮᱡ ᱟᱠᱟᱱᱟ, ᱟᱯᱮᱧ ᱞᱟᱹᱭ ᱵᱩᱡᱷᱟᱹᱣ ᱯᱮᱭᱟ, ᱚᱠᱟ ᱠᱚᱫᱚ ᱟᱯᱮ ᱫᱚ ᱟᱯᱮᱭᱟᱜ ᱡᱤᱵᱚᱱ ᱨᱮ ᱤᱱᱟᱹᱜ ᱫᱤᱱ ᱥᱢᱟᱨᱴᱯᱷᱳᱱ ᱥᱮ ᱴᱟᱪ ᱥᱠᱨᱤᱱ ᱣᱟᱞᱟ ᱢᱳᱵᱟᱭᱤᱞ ᱯᱮ ᱤᱭᱩᱡᱽ ᱠᱮᱫᱟ, ᱮᱱ ᱨᱮᱦᱚᱸ ᱟᱯᱮ ᱫᱚ ᱚᱱᱟ ᱠᱚ ᱥᱮᱴᱤᱝ ᱵᱟᱯᱮ ᱧᱮᱞ ᱠᱟᱣᱱᱟ᱾ ᱛᱚᱵᱮ ᱟᱹᱰᱤ ᱪᱩᱠᱩ ᱥᱮᱴᱤᱝ ᱠᱟᱱ ᱜᱮᱭᱟ᱾ ᱛᱚᱵᱮ ᱟᱯᱮ ᱫᱚ ᱯᱷᱟᱥᱴ ᱯᱨᱚᱛᱷᱚᱢ ᱥᱮᱴᱤᱝ ᱨᱮ ᱥᱮᱱᱚᱜ ᱡᱟᱹᱨᱩᱲ ᱛᱟᱯᱮᱭᱟ᱾ ᱚᱱᱟ ᱥᱮᱴᱤᱝ ᱨᱮ ᱥᱮᱱ ᱠᱟᱛᱮ ᱟᱯᱮ ᱱᱚᱰᱮ ᱯᱮ ᱧᱮᱞᱟ, ᱟᱯᱮᱭᱟᱜ ᱢᱳᱵᱟᱭᱤᱞ ᱨᱮᱫᱚ ᱚᱱᱠᱟ ᱦᱤᱡᱩᱜᱼᱟ, ᱠᱷᱟᱹᱞᱤ ᱟᱵᱟᱣᱩᱴ ᱰᱤᱵᱷᱟᱭᱤᱥ ᱫᱷᱟᱹᱵᱤᱡ ᱦᱤᱡᱩᱜᱼᱟ᱾ ᱤᱧᱟᱹᱜ ᱫᱚᱯᱮ ᱧᱮᱞ ᱫᱟᱲᱮᱭᱟᱜ ᱠᱟᱱᱟ, ᱚᱸᱰᱮ ᱰᱮᱵᱷᱞᱚᱯᱟᱨ ᱚᱯᱥᱮᱱ ᱢᱤᱫᱴᱮᱡ ᱟᱨ ᱢᱤᱫᱴᱮᱡ ᱡᱟᱹᱥᱛᱤ ᱜᱮᱭᱟ, ᱪᱮᱫᱟᱜ ᱡᱮ ᱤᱧ ᱫᱚ ᱢᱤᱫᱴᱮᱡ ᱥᱮᱴᱤᱝ ᱤᱧ ᱤᱭᱟᱹ ᱠᱟᱫᱟ᱾ ᱛᱚᱵᱮ ᱟᱯᱮᱭᱟᱜ ᱨᱮᱦᱚᱸ ᱱᱚᱝᱠᱟ ᱰᱮᱵᱷᱞᱚᱯᱟᱨ ᱚᱯᱥᱮᱱ ᱦᱤᱡᱩᱜ ᱯᱮ ᱢᱮᱱ ᱡᱚᱝ ᱠᱟᱱ ᱠᱷᱟᱡ, ᱛᱚᱵᱮ ᱟᱯᱮ ᱫᱚ ᱪᱮᱫ ᱯᱮ ᱪᱤᱠᱟᱹᱭᱟ? ᱱᱚᱣᱟ ᱟᱵᱟᱣᱩᱴ ᱰᱤᱵᱷᱟᱭᱤᱥ ᱨᱮ ᱥᱮᱱ ᱠᱟᱛᱮ ᱟᱯᱮ ᱫᱚ ᱟᱵᱟᱣᱩᱴ ᱰᱤᱵᱷᱟᱭᱤᱥ ᱨᱮ ᱥᱮᱱ ᱠᱟᱛᱮ ᱚᱸᱰᱮ ᱚᱠᱟ ᱴᱷᱮᱡ ᱥᱚᱯᱷᱴᱣᱮᱭᱟᱨ ᱤᱱᱯᱷᱳ ᱯᱮ ᱧᱮᱞᱮᱫ, ᱤᱱᱯᱷᱚᱨᱢᱮᱥᱚᱱ, ᱛᱚᱵᱮ ᱚᱱᱟ ᱨᱮ ᱚᱛᱟᱭ ᱡᱟᱹᱨᱩᱲᱟ᱾ ᱤᱱᱟᱹ ᱠᱟᱛᱮ ᱦᱚᱸᱜᱼᱚᱭ ᱵᱤᱞᱰ ᱱᱟᱢᱵᱟᱨ ᱯᱮ ᱧᱮᱞᱮᱫ ᱠᱟᱱᱟ, ᱦᱚᱸᱜᱼᱚᱭ ᱵᱤᱞᱰ ᱱᱟᱢᱵᱟᱨ ᱯᱟᱥᱮᱡ ᱯᱮ ᱧᱮᱞ ᱮᱫᱟ, ᱱᱚᱣᱟ ᱨᱮ ᱟᱯᱮ ᱫᱚ ᱥᱯᱤᱰ ᱢᱳᱰ ᱛᱮ ᱟᱯᱮ ᱫᱚ ᱥᱟᱛ ᱫᱷᱚᱢ ᱚᱛᱟᱭ ᱡᱟᱹᱨᱩᱲ ᱛᱟᱯᱮᱭᱟ᱾ ᱥᱟᱛ ᱫᱷᱚᱢ ᱟᱹᱰᱤ ᱥᱯᱤᱰ ᱛᱮᱯᱮ ᱚᱛᱟ ᱞᱮᱠᱷᱟᱡ, ᱛᱚᱵᱮ ᱟᱯᱮ ᱯᱮ ᱧᱮᱞᱟ ᱡᱮ ᱦᱟᱸᱰᱮ ᱱᱚᱛᱮ ᱞᱟᱛᱟᱨ ᱱᱚᱛᱮ ᱨᱮ ᱢᱤᱫᱴᱮᱡ ᱦᱮᱸᱫᱮ ᱤᱭᱟᱹᱛᱮ ᱚᱞᱚᱜᱼᱟ, ᱰᱮᱵᱷᱞᱚᱯᱟᱨ ᱚᱯᱥᱮᱱ ᱮᱰᱮᱰ ᱥᱮ ᱪᱮᱫ ᱞᱮᱠᱟ ᱚᱱᱠᱟ ᱦᱟᱸᱜ ᱨᱟᱠᱟᱵᱚᱜ ᱛᱟᱯᱮᱭᱟ᱾ ᱛᱚᱵᱮ ᱟᱯᱮ ᱦᱚᱸ ᱚᱛᱟ ᱜᱚᱫ ᱯᱮ, ᱵᱤᱞᱰ ᱱᱟᱢᱵᱟᱨ ᱨᱮ ᱥᱟᱛ ᱫᱷᱚᱢ ᱚᱛᱟ ᱜᱚᱫ ᱯᱮ᱾ ᱛᱚᱵᱮ ᱰᱮᱵᱷᱞᱚᱯᱟᱨ ᱚᱯᱥᱮᱱ ᱨᱮ ᱥᱮᱱᱚᱜ ᱞᱟᱦᱟᱨᱮ ᱟᱯᱮ ᱴᱷᱮᱱ ᱢᱤᱫᱴᱮᱡ ᱟᱨ ᱢᱤᱫᱴᱮᱡ ᱚᱱᱟ ᱞᱟᱦᱟᱨᱮ ᱢᱤᱫᱴᱮᱡ ᱡᱟᱹᱫᱩ ᱞᱮᱠᱟ ᱢᱤᱫᱴᱮᱡ ᱩᱫᱩᱜ ᱯᱮᱭᱟ ᱱᱚᱣᱟ ᱥᱮᱴᱤᱝ ᱱᱚᱰᱮ ᱜᱮ ᱥᱚᱯᱷᱴᱣᱮᱭᱟᱨ ᱤᱱᱯᱷᱳ ᱞᱟᱹᱜᱤᱫ᱾ ᱛᱚᱵᱮ ᱱᱚᱰᱮ ᱟᱯᱮ ᱚᱱᱟ ᱩᱫᱩᱜ ᱯᱮ ᱞᱟᱹᱜᱤᱫ ᱟᱯᱮ ᱫᱚ ᱚᱸᱰᱮ ᱚᱛᱟᱭ ᱯᱮ᱾ ᱱᱚᱣᱟ ᱨᱮ ᱟᱯᱮ ᱚᱱᱠᱟ ᱜᱮ ᱥᱯᱤᱰ ᱢᱳᱰ ᱛᱮ 7-8 ᱫᱷᱚᱢ ᱚᱛᱟᱭ ᱯᱮ ᱱᱚᱣᱟ ᱨᱮ᱾ ᱛᱚᱵᱮ ᱟᱯᱮ ᱯᱮ ᱧᱮᱞᱟ ᱢᱤᱫᱴᱮᱡ ᱥᱠᱨᱤᱱ ᱩᱰᱩᱠᱚᱜᱼᱟ, ᱚᱠᱟ ᱨᱮᱫᱚ ᱢᱤᱫᱴᱮᱡ ᱥᱠᱨᱤᱱ ᱩᱰᱩᱠᱚᱜᱼᱟ, ᱚᱠᱟᱨᱮ ᱟᱯᱮ ᱯᱮ ᱧᱮᱞ ᱫᱟᱲᱮᱭᱟᱜᱼᱟ ᱢᱤᱫᱴᱮᱡ ᱯᱷᱳᱴᱳ ᱩᱰᱩᱝᱚᱜᱼᱟ᱾ ᱟᱨ ᱚᱱᱟ ᱯᱷᱳᱴᱳ ᱨᱮ ᱟᱹᱰᱤ ᱢᱚᱡᱽ ᱜᱮ ᱤᱭᱟᱹ ᱢᱮᱱᱟᱜᱼᱟ᱾ ᱟᱯᱮ ᱛᱚᱵᱮ ᱚᱱᱟ ᱯᱷᱳᱴᱳ ᱯᱮ ᱧᱮᱞ ᱥᱟᱱᱟᱭᱮᱫ ᱯᱮ ᱠᱷᱟᱡ ᱩᱥᱟᱹᱨᱟ ᱛᱤᱧ ᱩᱫᱩᱜ ᱜᱚᱫ ᱯᱮᱭᱟ᱾ ᱛᱚᱵᱮ ᱯᱮ ᱧᱮᱞ ᱫᱟᱲᱮᱭᱟᱜᱼᱟ, ᱱᱚᱜᱼᱚᱭ ᱢᱤᱫᱴᱮᱡ ᱯᱷᱳᱴᱳ ᱩᱰᱩᱝ ᱮᱱᱟ, ᱚᱠᱟᱴᱟᱜ ᱫᱚ ᱟᱹᱰᱤ ᱢᱚᱡᱽ ᱧᱮᱞᱚᱜ ᱠᱟᱱᱟ, ᱥᱴᱟᱭᱞᱤᱥ ᱜᱮ ᱧᱮᱞᱚᱜ ᱠᱟᱱᱟ᱾ ᱱᱚᱣᱟ ᱡᱩᱫᱤ ᱟᱯᱮ ᱯᱮ ᱢᱮᱱ ᱡᱚᱝ ᱠᱷᱟᱡ, ᱥᱠᱨᱤᱱᱥᱚᱴ ᱦᱟᱛᱟᱣ ᱠᱟᱛᱮ ᱟᱯᱮ ᱯᱮ ᱤᱭᱟᱹ ᱫᱟᱲᱮᱭᱟᱜᱼᱟ᱾ ᱟᱨ ᱧᱮᱞ ᱫᱟᱲᱮᱭᱟᱜᱼᱟ ᱯᱮ, ᱢᱤᱫ ᱫᱷᱚᱢ ᱤᱧ ᱚᱛᱟ ᱠᱮᱫᱟ, ᱟᱨᱦᱚᱸ ᱱᱚᱣᱟ ᱫᱚ ᱪᱮᱧᱡᱽ ᱨᱩᱣᱟᱹᱲ, ᱵᱚᱫᱚᱞ ᱮᱱᱟ ᱱᱚᱣᱟ ᱯᱷᱳᱴᱳ ᱫᱚ᱾ ᱢᱤᱫ ᱫᱷᱚᱢ ᱚᱛᱟ ᱠᱟᱛᱮ ᱱᱚᱣᱟ ᱯᱷᱳᱴᱳ ᱵᱚᱫᱚᱞ ᱮᱱᱟ᱾ ᱛᱚᱵᱮ ᱟᱯᱮ ᱯᱮ ᱟᱨᱦᱚᱸ ᱯᱮ ᱵᱮᱠ ᱞᱮᱠᱷᱟᱡ ᱟᱨᱦᱚᱸ ᱚᱱᱟ ᱥᱮᱴᱤᱝ ᱨᱮᱜᱮ ᱯᱮ ᱦᱮᱡ ᱫᱚᱲᱦᱟᱜᱼᱟ᱾ ᱛᱚᱵᱮ ᱦᱩᱭᱱᱟ ᱵᱟᱝ? ᱱᱚᱣᱟ ᱫᱚ ᱡᱟᱹᱫᱩ ᱠᱷᱮᱞ ᱥᱮᱴᱤᱝ ᱨᱮᱱᱟᱜ, ᱢᱳᱵᱟᱭᱤᱞ ᱯᱷᱳᱱ ᱨᱮᱱᱟᱜ᱾ ᱛᱚᱵᱮ ᱟᱯᱮ ᱵᱮᱠ ᱯᱮ, ᱵᱮᱠ ᱯᱮ ᱮᱠᱫᱚᱢ ᱥᱮᱴᱤᱝ ᱨᱮ᱾ ᱛᱚᱵᱮ ᱟᱯᱮ ᱯᱮ ᱧᱮᱞᱟ ᱱᱚᱰᱮ ᱟᱨ ᱢᱤᱫᱴᱮᱡ ᱰᱮᱵᱷᱞᱚᱯᱟᱨ ᱚᱯᱥᱮᱱ ᱦᱮᱡ ᱟᱯᱮᱭᱟ ᱟᱯᱮ ᱴᱷᱮᱡ ᱫᱚ᱾ ᱰᱮᱵᱷᱞᱚᱯᱟᱨ ᱚᱯᱥᱮᱱ ᱨᱮ ᱟᱯᱮ ᱫᱚ ᱱᱚᱰᱮ ᱚᱛᱟᱭ ᱯᱮ᱾ ᱤᱱᱟᱹ ᱛᱟᱭᱚᱢ ᱱᱚᱰᱮ ᱦᱮᱡ ᱠᱟᱛᱮ ᱟᱯᱮ ᱫᱚ ᱚᱱᱟ ᱤᱱᱮᱵᱚᱞ ᱜᱮᱯᱮ ᱧᱟᱢᱟ᱾ ᱛᱚᱵᱮ ᱟᱯᱮ ᱪᱮᱫ ᱯᱮ ᱪᱤᱠᱟᱹᱭᱟ? ᱱᱚᱰᱮ ᱠᱷᱚᱡ ᱫᱚ ᱟᱯᱮ ᱫᱚ ᱪᱷᱚᱭᱴᱤ ᱜᱤᱧ ᱞᱟᱹᱭ ᱯᱮᱭᱟ, ᱪᱷᱚᱭᱴᱤ ᱚᱯᱥᱮᱱ ᱜᱤᱧ ᱞᱟᱹᱭ ᱯᱮᱭᱟ, ᱚᱠᱟ ᱠᱚᱫᱚ ᱛᱷᱚᱲᱟ ᱜᱟᱱ ᱯᱟᱥᱮᱡ ᱡᱟᱹᱨᱩᱲ ᱧᱚᱜ ᱜᱮᱭᱟ ᱟᱨ ᱟᱹᱰᱤ ᱡᱟᱹᱫᱩ ᱧᱚᱜ ᱜᱮᱯᱮ ᱟᱹᱭᱠᱟᱹᱣᱟ ᱱᱚᱣᱟ ᱫᱚ᱾ ᱪᱮᱫᱟᱜ ᱥᱮ ᱟᱯᱮ ᱫᱚ ᱛᱤᱥ ᱦᱚᱸ ᱵᱟᱯᱮ ᱧᱮᱞ ᱠᱟᱣᱱᱟ ᱟᱯᱮᱭᱟᱜ ᱢᱳᱵᱟᱭᱤᱞ ᱨᱮᱫᱚ, ᱤᱱᱟᱹᱜ ᱫᱤᱱ ᱠᱷᱚᱡ ᱢᱳᱵᱟᱭᱤᱞ ᱯᱮ ᱤᱭᱩᱡᱽ ᱫᱟ, ᱢᱮᱱᱠᱷᱟᱱ ᱚᱱᱟ ᱠᱚ ᱥᱮᱴᱤᱝ ᱫᱚ ᱵᱟᱯᱮ ᱧᱟᱢ ᱠᱟᱫᱟ᱾ ᱛᱚᱵᱮ ᱯᱨᱚᱛᱷᱚᱢ ᱨᱮ ᱦᱩᱭᱱᱟ ᱚᱸᱰᱮ ᱥᱳ ᱴᱟᱪᱮᱥ, ᱯᱨᱚᱛᱷᱚᱢ ᱨᱮ ᱦᱩᱭᱱᱟ ᱥᱳ ᱴᱟᱪᱮᱥ᱾ ᱱᱚᱣᱟ ᱨᱮᱫᱚ ᱪᱮᱫ ᱯᱮ ᱪᱤᱠᱟᱹᱭᱟ? ᱱᱚᱣᱟ ᱨᱮᱯᱮ ᱚᱛᱟ ᱞᱮᱠᱷᱟᱡ ᱟᱯᱮ ᱯᱮ ᱧᱮᱞ ᱫᱟᱲᱮᱭᱟᱜᱼᱟ ᱛᱟᱭᱚᱢ ᱛᱮ ᱢᱤᱫᱴᱮᱡ ᱟᱯᱮ ᱯᱮ ᱡᱟᱦᱟᱸ ᱨᱮᱜᱮ ᱯᱮ ᱚᱛᱟᱭ ᱚᱸᱰᱮ ᱫᱚ ᱢᱤᱫᱴᱮᱡ ᱴᱤᱠᱞᱟᱹᱜ ᱴᱤᱠᱞᱟᱹᱜ ᱚᱛᱟᱜᱼᱟ᱾ ᱧᱮᱞ ᱫᱟᱲᱮᱭᱟᱜᱼᱟ ᱯᱮ, ᱱᱚᱜᱼᱚᱭ ᱤᱧ ᱚᱛᱟᱭᱮᱫ ᱠᱟᱱᱟ ᱱᱚᱣᱟ ᱠᱚᱨᱮ, ᱟᱨ ᱱᱚᱜᱼᱚᱭ ᱴᱤᱠᱞᱟᱹᱜ ᱴᱤᱠᱞᱟᱹᱜ ᱨᱟᱠᱟᱵᱚᱜ ᱠᱟᱱᱟ ᱯᱩᱸᱰ ᱜᱮ᱾ ᱤᱱᱟᱹ ᱛᱟᱭᱚᱢ ᱫᱚ ᱦᱩᱭᱱᱟ ᱥᱳ ᱯᱚᱭᱮᱱᱴᱟᱨ ᱞᱳᱠᱮᱥᱚᱱ᱾ ᱱᱚᱣᱟ ᱥᱳ ᱯᱚᱭᱮᱱᱴᱟᱨ ᱞᱳᱠᱮᱥᱚᱱ ᱫᱚ ᱪᱮᱫ ᱠᱟᱱᱟ? ᱱᱚᱣᱟ ᱨᱮ ᱯᱮ ᱱᱚᱣᱟ ᱯᱮ ᱤᱱᱮᱵᱚᱞ ᱞᱮᱠᱷᱟᱡ ᱪᱮᱫ ᱦᱩᱭᱩᱜᱼᱟ? ᱟᱯᱮ ᱚᱠᱟ ᱚᱠᱟ ᱯᱮ ᱟᱯᱮᱭᱟᱜ ᱠᱟᱹᱴᱩᱵ ᱯᱮ ᱚᱛᱟᱭᱟ, ᱤᱱᱟᱹ ᱤᱱᱟᱹ ᱛᱮᱜᱮ ᱞᱟᱭᱤᱱ ᱵᱮᱱᱟᱜᱼᱟ᱾ ᱪᱮᱫᱟᱜ ᱥᱮ ᱩᱱᱠᱩ ᱫᱚ ᱰᱤᱜᱽᱨᱤ ᱠᱚ ᱧᱮᱞᱟ ᱚᱠᱟ ᱚᱠᱟᱛᱮ ᱟᱢᱮᱢ ᱞᱟᱭᱤᱱᱮᱢ ᱵᱮᱱᱟᱣ ᱮᱫᱟ᱾ ᱛᱚᱵᱮᱧ ᱤᱱᱮᱵᱚᱞ ᱠᱟᱜ ᱞᱮᱜᱮ ᱟᱨ ᱟᱯᱮ ᱯᱮ ᱧᱮᱞ ᱫᱟᱲᱮᱭᱟᱜᱼᱟ ᱪᱮᱫ ᱞᱮᱠᱟ ᱤᱧ ᱫᱚᱧ ᱤᱭᱩᱡᱟ ᱱᱚᱣᱟ ᱥᱳ ᱯᱚᱭᱮᱱᱴᱟᱨ ᱞᱳᱠᱮᱥᱚᱱ ᱫᱚ᱾ ᱛᱚᱵᱮ ᱱᱚᱜᱼᱚᱭ ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱞᱟᱭᱤᱱ ᱵᱮᱱᱟᱜ ᱠᱟᱱᱟ᱾ ᱱᱚᱜᱼᱚᱭ ᱱᱚᱝᱠᱟᱧ ᱪᱚᱴ ᱥᱮᱫ ᱤᱧ ᱤᱭᱟᱹᱭᱮᱫ ᱠᱟᱱ ᱠᱷᱟᱡ ᱜᱮ, ᱥᱞᱟᱭᱤᱰ ᱮᱫ ᱠᱟᱱ ᱠᱷᱟᱡ ᱜᱮ ᱱᱚᱜᱼᱚᱭ ᱞᱟᱭᱤᱱ ᱵᱮᱱᱟᱜ ᱠᱟᱱᱟ᱾ ᱛᱚᱵᱮ ᱱᱤᱭᱟᱹ ᱦᱚᱸ ᱟᱹᱰᱤ ᱡᱟᱹᱫᱩ ᱧᱚᱜ ᱜᱮ ᱦᱩᱭᱩᱜ ᱠᱟᱱᱟ, ᱪᱮᱫᱟᱜ ᱥᱮ ᱥᱮᱴᱤᱝ ᱨᱮᱫᱚ ᱚᱱᱠᱟᱱᱟᱜ ᱚᱯᱥᱮᱱ ᱵᱟᱝ ᱦᱤᱡᱩᱜᱼᱟ᱾ ᱟᱯᱮ ᱛᱮ ᱥᱮᱸᱫᱽᱨᱟ ᱩᱰᱩᱝ ᱠᱟᱛᱮ ᱚᱱᱠᱟᱱᱟᱜ ᱚᱯᱥᱮᱱ ᱧᱟᱢ ᱡᱟᱹᱨᱩᱲᱟ᱾ ᱛᱚᱵᱮ ᱤᱱᱟᱹ ᱛᱟᱭᱚᱢ ᱦᱩᱭᱱᱟ ᱱᱚᱣᱟ ᱥᱳ ᱥᱠᱨᱤᱱ ᱟᱯᱰᱮᱴᱥ᱾ ᱱᱚᱣᱟ ᱥᱳ ᱥᱠᱨᱤᱱ ᱟᱯᱰᱮᱴᱥ ᱫᱚ ᱪᱮᱫ ᱦᱩᱭᱱᱟ? ᱱᱚᱣᱟ ᱯᱮ ᱤᱱᱮᱵᱚᱞ ᱞᱮᱠᱷᱟᱱ ᱱᱚᱸᱰᱮ ᱯᱮ ᱧᱮᱞᱟ ᱡᱮ ᱡᱟᱦᱟᱸ ᱴᱷᱮᱡ ᱜᱮᱯᱮ ᱚᱛᱟᱭ ᱚᱸᱰᱮ ᱫᱚ ᱮᱠᱫᱚᱢ ᱡᱷᱟᱞᱠᱟᱜᱼᱟ᱾ ᱪᱮᱫᱟᱜ ᱥᱮ ᱚᱱᱟ ᱫᱚ ᱟᱯᱰᱮᱴ, ᱚᱠᱟ ᱴᱷᱮᱡ ᱮᱢ ᱚᱛᱟᱭᱮᱫᱟ ᱚᱱᱟ ᱨᱮᱱᱟᱜ ᱟᱯᱰᱮᱴᱥ ᱞᱮᱠᱟ ᱢᱤᱫᱴᱮᱡ ᱥᱠᱨᱤᱱ ᱯᱷᱞᱟᱥ ᱦᱤᱥᱟᱹᱵ ᱛᱮᱠᱚ ᱵᱮᱱᱟᱣ ᱠᱟᱫᱟ᱾ ᱱᱚᱣᱟ ᱦᱚᱸ ᱟᱹᱰᱤ ᱡᱷᱟᱠᱟᱥ ᱤᱭᱟᱹ ᱠᱟᱱ ᱜᱮᱭᱟ᱾ ᱧᱮᱞ ᱫᱟᱲᱮᱭᱟᱜᱼᱟ ᱯᱮ ᱱᱤᱛᱚᱜ ᱰᱤᱥᱠᱳ ᱞᱟᱭᱤᱴ ᱞᱮᱠᱟ ᱤᱭᱟᱹᱜᱼᱟ᱾ ᱛᱚᱵᱮ ᱱᱚᱸᱰᱮᱧ ᱤᱱᱮᱵᱚᱞ ᱫᱟ ᱟᱨ ᱯᱮ ᱧᱮᱞᱟ ᱪᱮᱫ ᱞᱮᱠᱟ ᱰᱤᱥᱠᱳ ᱞᱟᱭᱤᱴ ᱞᱮᱠᱟ ᱤᱭᱟᱹᱜᱼᱟ᱾ ᱦᱟᱱᱮ ᱯᱮ ᱧᱮᱞ ᱫᱟᱲᱮᱭᱟᱜᱼᱟ, ᱡᱟᱦᱟᱸ ᱴᱷᱮᱡ ᱜᱤᱧ ᱚᱛᱟᱭ ᱚᱸᱰᱮ ᱜᱮ ᱚᱱᱠᱟ ᱰᱤᱥᱠᱳ ᱞᱟᱭᱤᱴ ᱮᱦᱚᱵᱚᱜᱼᱟ ᱦᱟᱱᱮ᱾ ᱛᱚᱵᱮ ᱱᱤᱭᱟᱹ ᱦᱚᱸᱯᱮ ᱧᱮᱞ ᱫᱟᱲᱮᱭᱟᱜ ᱠᱟᱱᱟ, ᱰᱤᱥᱠᱳ ᱞᱟᱭᱤᱴ ᱞᱮᱠᱟ ᱟᱹᱰᱤ ᱢᱚᱡᱽ ᱤᱭᱟᱹᱜ ᱠᱟᱱᱟ, ᱥᱠᱨᱤᱱ ᱯᱷᱞᱟᱥᱚᱜ ᱠᱟᱱᱟ᱾ ᱤᱱᱟᱹ ᱛᱟᱭᱚᱢ ᱯᱮ ᱧᱮᱞ ᱫᱟᱲᱮᱭᱟᱜᱼᱟ ᱱᱚᱸᱰᱮ ᱫᱚ ᱥᱳ ᱞᱮᱟᱣᱩᱴ ᱵᱟᱣᱩᱱᱰᱟᱨᱤᱥ᱾ ᱱᱚᱣᱟ ᱨᱮᱫᱚ ᱪᱮᱫ ᱯᱮ ᱪᱤᱠᱟᱹᱭᱟ, ᱪᱮᱫ ᱯᱮ ᱧᱮᱞᱟ ᱱᱚᱣᱟ ᱨᱮᱫᱚ? ᱱᱚᱣᱟ ᱨᱮᱫᱚ ᱯᱮ ᱧᱮᱞᱟ ᱡᱮ ᱞᱮᱟᱣᱩᱴ ᱯᱟᱥᱮᱡ ᱯᱮ ᱵᱩᱡᱷᱟᱹᱣ ᱠᱟᱜ ᱜᱮᱭᱟ᱾ ᱞᱮᱟᱣᱩᱴ ᱢᱟᱱᱮ ᱡᱟᱦᱟᱱᱟᱜ ᱜᱮ ᱱᱚᱣᱟ ᱥᱠᱨᱤᱱ ᱨᱮ ᱢᱮᱱᱟᱜ, ᱚᱱᱟ ᱠᱚᱫᱚ ᱠᱚ ᱢᱮᱛᱟᱜᱼᱟ ᱞᱮᱟᱣᱩᱴ᱾ ᱛᱚᱵᱮ ᱚᱱᱟ ᱨᱮᱱᱟᱜ ᱵᱟᱣᱩᱱᱰᱟᱨᱤ ᱠᱚᱜᱮ ᱠᱚ ᱱᱚᱣᱟ ᱨᱮᱫᱚ ᱠᱚ ᱩᱫᱩᱜᱟ᱾ ᱛᱚᱵᱮ ᱱᱚᱣᱟ ᱞᱮᱟᱣᱩᱴ ᱵᱟᱯᱮ ᱵᱩᱡᱷᱟᱹᱣ ᱠᱟᱜ ᱠᱷᱟᱡ, ᱱᱚᱣᱟ ᱛᱤᱱ ᱥᱚᱢᱚᱭ ᱯᱮ ᱤᱱᱮᱵᱚᱞᱟ, ᱤᱱᱟᱹ ᱛᱟᱭᱚᱢ ᱯᱮ ᱵᱩᱡᱷᱟᱹᱣᱟ ᱡᱮ ᱞᱮᱟᱣᱩᱴ ᱪᱮᱫ ᱠᱟᱱᱟ ᱢᱮᱱᱛᱮ᱾ ᱛᱚᱵᱮ ᱟᱯᱮ ᱱᱚᱣᱟ ᱤᱱᱮᱵᱚᱞ ᱜᱚᱫ ᱯᱮ ᱟᱨ ᱞᱮᱟᱣᱩᱴ ᱯᱮ ᱵᱩᱡᱷᱟᱹᱣᱟ ᱪᱮᱫ ᱠᱟᱱᱟ ᱢᱮᱱᱛᱮ᱾ ᱛᱚᱵᱮ ᱯᱮ ᱧᱮᱞᱟ ᱱᱚᱜᱼᱚᱭ ᱞᱮᱟᱣᱩᱴ ᱫᱚ ᱪᱮᱫ ᱦᱩᱭᱱᱟ᱾ ᱛᱚᱵᱮ ᱱᱚᱣᱟ ᱢᱤᱫᱴᱮᱡ ᱞᱮᱟᱣᱩᱴ ᱦᱩᱭᱱᱟ, ᱱᱚᱣᱟ ᱞᱮᱟᱣᱩᱴ ᱦᱩᱭᱱᱟ, ᱱᱚᱣᱟ ᱞᱮᱟᱣᱩᱴ ᱦᱩᱭᱱᱟ, ᱱᱚᱣᱟ ᱡᱚᱛᱚ ᱞᱮᱟᱣᱩᱴ ᱠᱟᱱᱟ᱾ ᱛᱤᱱᱟᱹᱜ ᱥᱠᱨᱤᱱ ᱨᱮ ᱧᱮᱞᱚᱜ ᱠᱟᱱᱟ ᱚᱱᱟ ᱞᱮᱟᱣᱩᱴ ᱠᱟᱱᱟ᱾ ᱛᱚᱵᱮ ᱚᱱᱟ ᱨᱮᱱᱟᱜ ᱵᱟᱣᱩᱱᱰᱟᱨᱤ ᱦᱤᱥᱟᱹᱵ ᱛᱮ ᱱᱚᱣᱟ ᱞᱮᱟᱣᱩᱴ ᱚᱯᱥᱮᱱ ᱫᱚᱠᱚ ᱤᱭᱟᱹ ᱠᱟᱫᱟ᱾ ᱢᱮᱱᱠᱷᱟᱱ ᱢᱚᱡᱽ ᱜᱮ ᱤᱭᱩᱥᱚᱜᱼᱟ ᱱᱚᱣᱟ ᱤᱱᱮᱵᱚᱞ ᱠᱟᱛᱮ ᱦᱚᱸ᱾ ᱛᱚᱵᱮ ᱱᱚᱣᱟ ᱨᱮᱫᱚ, ᱱᱚᱣᱟ ᱫᱚ ᱠᱚᱢᱯᱤᱭᱩᱴᱟᱨ ᱯᱨᱳᱜᱨᱟᱢᱤᱝ ᱞᱮᱠᱟ ᱱᱚᱣᱟ ᱫᱚ ᱤᱭᱟᱹᱜᱼᱟ, ᱞᱟᱭᱤᱱ ᱵᱮᱱᱟᱜᱼᱟ, ᱥᱠᱮᱞ ᱞᱮᱠᱟ ᱢᱟᱨᱡᱤᱱᱥ ᱦᱩᱭᱩᱜᱼᱟ᱾ ᱛᱚᱵᱮ ᱱᱚᱣᱟ ᱯᱮ ᱤᱱᱮᱵᱚᱞ ᱫᱟᱲᱮᱭᱟᱜᱼᱟ᱾ ᱟᱨ ᱤᱱᱟᱹ ᱛᱟᱭᱚᱢ ᱦᱩᱭᱱᱟ, ᱟᱯᱮ ᱡᱩᱫᱤ ᱞᱮᱝᱲᱟ ᱛᱮ ᱢᱳᱵᱟᱭᱤᱞ ᱯᱮ ᱤᱭᱩᱡᱽ ᱠᱷᱟᱡ, ᱡᱩᱫᱤ ᱞᱮᱸᱜᱟ ᱦᱚᱲ ᱠᱟᱱ ᱠᱷᱟᱡ ᱯᱮ, ᱥᱮ ᱪᱮᱫ ᱵᱚᱱ ᱢᱮᱱ ᱫᱟᱲᱮᱭᱟᱜᱼᱟ, ᱞᱮᱸᱜᱟ ᱛᱤ ᱛᱮ ᱢᱳᱵᱟᱭᱤᱞ ᱯᱮ ᱤᱭᱩᱡᱽ ᱦᱮᱣᱟ ᱜᱮ ᱠᱷᱟᱡ, ᱥᱮ ᱡᱟᱦᱟᱱᱟᱜ ᱜᱮ ᱞᱮᱸᱜᱟ ᱛᱤ ᱛᱮ ᱯᱮ ᱪᱤᱠᱟᱹᱭ ᱯᱮ ᱢᱮᱱ ᱠᱷᱟᱡ, ᱛᱚᱵᱮ ᱱᱚᱣᱟ ᱨᱮᱦᱚᱸ ᱞᱮᱸᱜᱟ ᱛᱤ ᱚᱯᱥᱮᱱ ᱢᱮᱱᱟᱜᱼᱟ, ᱚᱯᱥᱮᱱ ᱢᱮᱱᱟᱜ ᱜᱮᱭᱟ᱾ ᱪᱮᱫᱟᱜ ᱥᱮ ᱢᱳᱵᱟᱭᱤᱞ ᱵᱟᱞᱟ ᱦᱚᱸᱠᱚ ᱚᱱᱠᱟᱱ ᱜᱮᱭᱟ, ᱮᱱᱰᱨᱚᱭᱮᱰ ᱰᱮᱵᱷᱞᱚᱯᱟᱨ ᱠᱚ ᱚᱱᱠᱟᱱ ᱜᱮᱭᱟ ᱡᱮ ᱡᱚᱛᱚ ᱞᱮᱠᱟᱱᱟᱜ ᱥᱩᱵᱤᱫᱷᱟ ᱠᱚ ᱧᱮᱞᱟ ᱯᱟᱵᱽᱞᱤᱠᱟᱜ, ᱛᱚᱵᱮ ᱛᱚ ᱢᱳᱵᱟᱭᱤᱞ ᱠᱚᱫᱚ ᱟᱹᱠᱷᱨᱤᱧᱚᱜ ᱛᱟᱠᱚᱣᱟ᱾ ᱛᱚᱵᱮ ᱟᱯᱮ ᱯᱮ ᱧᱮᱞ ᱫᱟᱲᱮᱭᱟᱜᱼᱟ ᱱᱚᱰᱮ RTL layout, force RTL layout. ᱛᱚᱵᱮ ᱱᱚᱣᱟ ᱨᱮᱫᱚ ᱪᱮᱫ ᱦᱩᱭᱩᱜᱼᱟ? ᱱᱚᱣᱟ ᱯᱮ ᱚᱛᱟ ᱞᱮᱠᱷᱟᱡ ᱡᱚᱛᱚ ᱩᱞᱴᱟᱹᱣ ᱱᱟᱠᱷᱟ ᱪᱟᱵᱟᱜᱼᱟ᱾ ᱪᱮᱱᱮ ᱯᱟᱯᱮ ᱧᱮᱞ ᱮᱫᱟ, ᱱᱚᱣᱟ ᱫᱚ ᱱᱚᱣᱟ ᱱᱟᱠᱷᱟ ᱦᱤᱡᱩᱜᱼᱟ, ᱱᱚᱣᱟ ᱦᱚᱸ ᱱᱚᱣᱟ ᱱᱟᱠᱷᱟ ᱦᱤᱡᱩᱜᱼᱟ, ᱱᱚᱣᱟ ᱠᱚᱫᱚ ᱱᱚᱣᱟ ᱱᱟᱠᱷᱟ ᱦᱤᱡᱩᱜᱼᱟ᱾ ᱪᱮᱫᱟᱜ ᱥᱮ ᱱᱚᱣᱟ ᱫᱚ ᱞᱮᱸᱜᱟ ᱦᱚᱲ ᱵᱟᱠᱷᱨᱟ ᱠᱟᱱᱟ᱾ ᱱᱚᱣᱟ ᱚᱯᱥᱮᱱ ᱫᱚ ᱞᱮᱸᱜᱟ ᱛᱤ ᱛᱮ ᱢᱳᱵᱟᱭᱤᱞ ᱤᱭᱩᱡᱽ ᱵᱟᱞᱟ ᱦᱚᱲ ᱞᱟᱹᱜᱤᱫ ᱠᱟᱱᱟ᱾ ᱟᱨ ᱟᱵᱚ ᱢᱟ ᱱᱚᱝᱠᱟ ᱛᱮᱜᱮ ᱥᱤᱫᱷᱟᱹ ᱛᱮᱦᱚᱸ ᱵᱚᱱ ᱤᱭᱩᱡᱽ ᱫᱟᱲᱮᱭᱟᱜᱼᱟ, ᱥᱤᱫᱷᱟᱹ ᱛᱮᱦᱚᱸ ᱵᱚᱱ ᱤᱭᱩᱡᱽ ᱫᱟᱲᱮᱭᱟᱜ ᱜᱮᱭᱟ᱾ ᱢᱮᱱᱠᱷᱟᱱ ᱚᱠᱚᱭ ᱞᱮᱸᱜᱟ ᱛᱤ ᱛᱮᱠᱚ ᱤᱭᱩᱡᱽ, ᱩᱱᱠᱩ ᱫᱚ ᱟᱹᱰᱤ ᱦᱟᱨᱚᱱ ᱧᱚᱜ ᱜᱮ ᱯᱟᱥᱮᱡ ᱠᱚ ᱟᱹᱭᱠᱟᱹᱣᱟ ᱱᱚᱝᱠᱟ ᱥᱤᱫᱷᱟᱹ ᱛᱮ ᱤᱭᱩᱡᱽ ᱫᱚ, ᱡᱚᱡᱚᱢ ᱛᱤ ᱛᱮ ᱤᱭᱩᱡᱽ ᱣᱟᱞᱟ ᱚᱯᱥᱮᱱ ᱫᱚ᱾ ᱛᱚᱵᱮ ᱟᱯᱮ ᱯᱮ ᱧᱮᱞ ᱫᱟᱲᱮᱭᱟᱜᱼᱟ, ᱱᱚᱸᱰᱮᱧ ᱤᱱᱮᱵᱚᱞᱟ ᱟᱨ ᱪᱮᱫ ᱞᱮᱠᱟ ᱯᱮ ᱧᱮᱞᱟ, ᱱᱚᱸᱰᱮ ᱫᱚ ᱵᱚᱫᱚᱞᱚᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱤᱛᱚᱜ ᱤᱧ ᱤᱱᱮᱵᱚᱞ ᱠᱮᱫᱟ ᱟᱨ ᱱᱚᱜᱼᱚᱭ ᱪᱮᱫ ᱞᱮᱠᱟ ᱵᱚᱫᱚᱞ ᱮᱱᱟ᱾ ᱱᱚᱜᱼᱚᱭ ᱡᱚᱛᱚ ᱩᱞᱴᱟᱹᱣ ᱱᱟᱠᱷᱟ ᱪᱟᱵᱟᱭᱮᱱᱟ, ᱱᱚᱣᱟ ᱦᱚᱸ ᱩᱞᱴᱟᱹᱣ ᱮᱱᱟ, ᱱᱚᱛᱮ ᱦᱮᱡ ᱮᱱᱟ, ᱢᱮᱱᱠᱷᱟᱱ ᱚᱞ ᱠᱚᱫᱚ ᱥᱤᱫᱷᱟᱹ ᱛᱮᱜᱮ ᱢᱮᱱᱟᱜᱼᱟ, ᱢᱮᱱᱠᱷᱟᱱ ᱱᱚᱣᱟ ᱠᱚ ᱚᱯᱥᱮᱱ ᱫᱚ ᱩᱞᱴᱟᱹᱣ ᱱᱟᱠᱷᱟ ᱪᱟᱵᱟᱭᱮᱱᱟ᱾ ᱛᱚᱵᱮ ᱯᱮ ᱧᱮᱞ ᱫᱟᱲᱮᱭᱟᱜᱼᱟ, ᱱᱚᱣᱟ ᱦᱚᱸ ᱟᱹᱰᱤ ᱟᱢᱮᱡᱤᱝ ᱤᱭᱟᱹ ᱠᱟᱱ ᱜᱮᱭᱟ, ᱚᱯᱥᱮᱱ ᱠᱟᱱ ᱜᱮᱭᱟ᱾ ᱟᱹᱰᱤ ᱪᱩᱠᱩ ᱪᱩᱠᱩ ᱨᱮ ᱢᱮᱱᱟᱜᱼᱟ ᱱᱚᱣᱟ ᱥᱮᱴᱤᱝ ᱠᱚᱫᱚ᱾ ᱛᱚᱵᱮ ᱱᱚᱣᱟ ᱫᱚᱧ ᱰᱤᱥᱮᱵᱚᱞᱟ, ᱪᱮᱫᱟᱜ ᱥᱮ ᱤᱧ ᱫᱚ ᱱᱚᱣᱟ ᱨᱮᱱᱟᱜ ᱠᱟᱹᱢᱤ ᱵᱟᱹᱱᱩᱜ ᱛᱤᱧᱟᱹ᱾ ᱤᱱᱟᱹ ᱛᱟᱭᱚᱢ ᱮᱠᱫᱚᱢ ᱪᱮᱛᱟᱱ ᱨᱮᱵᱚᱱ ᱥᱮᱱᱚᱜᱼᱟ᱾ ᱪᱮᱛᱟᱱ ᱨᱮ ᱥᱮᱱ ᱠᱟᱛᱮ ᱱᱚᱰᱮ ᱯᱮ ᱧᱮᱞ ᱫᱟᱲᱮᱭᱟᱜᱼᱟ, ᱥᱴᱮ ᱟᱣᱮᱠ᱾ ᱥᱴᱮ ᱟᱣᱮᱠ ᱨᱮᱫᱚ ᱪᱮᱫ ᱠᱟᱱᱟ? ᱱᱚᱣᱟ ᱯᱮ ᱤᱱᱮᱵᱚᱞ ᱞᱮᱠᱷᱟᱡ ᱟᱯᱮᱭᱟᱜ ᱢᱳᱵᱟᱭᱤᱞ ᱫᱚ ᱵᱟᱝ ᱤᱭᱟᱹᱜᱼᱟ, ᱢᱟᱱᱮ ᱵᱟᱝ ᱚᱯᱚᱜᱼᱟ, ᱞᱚᱠ ᱥᱠᱨᱤᱱ, ᱥᱠᱨᱤᱱ ᱵᱟᱝ ᱞᱚᱠᱚᱜᱼᱟ, ᱢᱟᱱᱮ ᱟᱹᱬᱤᱡ ᱵᱟᱝ ᱟᱹᱬᱤᱡᱚᱜᱼᱟ᱾ ᱪᱟᱨᱡᱤᱝ ᱯᱮ ᱞᱟᱜᱟᱣ ᱞᱮᱠᱷᱟᱡ ᱛᱚᱵᱮ ᱵᱟᱝ ᱟᱹᱬᱤᱡᱚᱜᱼᱟ ᱩᱱ ᱥᱚᱢᱚᱭ᱾ ᱛᱚᱵᱮ ᱱᱚᱣᱟ ᱯᱮ ᱤᱱᱮᱵᱚᱞ ᱫᱟᱲᱮᱭᱟᱜᱼᱟ ᱱᱚᱝᱠᱟ, ᱡᱩᱫᱤ ᱟᱯᱮ ᱪᱟᱨᱡᱤᱝ ᱥᱚᱢᱚᱭ ᱚᱱᱠᱟ ᱢᱟᱨᱥᱟᱞ ᱜᱮ ᱞᱟᱜᱟᱣ ᱯᱮ ᱠᱷᱟᱱ, ᱢᱟᱨᱥᱟᱞ ᱜᱮ ᱛᱟᱦᱮᱱ, ᱛᱚᱵᱮ ᱟᱯᱮ ᱱᱚᱰᱮ ᱯᱮ ᱤᱱᱮᱵᱚᱞ ᱫᱟᱲᱮᱭᱟᱜᱼᱟ᱾ ᱛᱚᱵᱮ ᱯᱟᱥᱮᱡ ᱯᱮ ᱵᱩᱡᱷᱟᱹᱣ ᱠᱮᱫᱟ ᱛᱮᱦᱮᱧᱟᱜ ᱵᱷᱤᱰᱤᱭᱳ ᱨᱮ ᱪᱮᱫ ᱠᱚᱧ ᱞᱟᱹᱭᱟᱫ ᱯᱮᱭᱟ, ᱪᱮᱫ ᱠᱚ ᱥᱮᱴᱤᱝ, ᱟᱹᱰᱤ ᱪᱩᱠᱩ ᱥᱮᱴᱤᱝ ᱠᱟᱱ ᱜᱮᱭᱟ᱾ ᱮᱱᱰᱨᱚᱭᱮᱰ ᱵᱟᱞᱟ ᱟᱹᱰᱤ ᱪᱩᱠᱩ ᱛᱮᱠᱚ ᱵᱮᱱᱟᱣ ᱠᱟᱫᱟ ᱚᱱᱟ ᱥᱮᱴᱤᱝ ᱫᱚ᱾ ᱛᱚ ᱵᱷᱤᱰᱤᱭᱳ ᱯᱮ ᱠᱩᱥᱤᱭᱟᱫ ᱠᱷᱟᱱ ᱫᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱪᱮᱱᱮᱞ ᱯᱮ ᱱᱟᱣᱟ ᱜᱮ ᱠᱷᱟᱡ ᱫᱚ ᱥᱟᱵᱥᱠᱨᱟᱭᱤᱵ ᱛᱟᱵᱚᱱ ᱯᱮ᱾ ᱮᱱᱛᱮ ᱤᱧ ᱫᱚ ᱟᱯᱮ ᱞᱟᱹᱜᱤᱫ ᱱᱚᱝᱠᱟ ᱜᱮ ᱟᱹᱰᱤ ᱤᱱᱴᱟᱨᱮᱥᱴᱤᱝ ᱵᱷᱤᱰᱤᱭᱳ ᱟᱯᱮ ᱪᱮᱫ ᱦᱚᱪᱚ ᱯᱮ ᱞᱟᱹᱜᱤᱫ ᱤᱧ ᱫᱚ ᱟᱹᱰᱤ ᱠᱚᱥᱴᱚ ᱠᱟᱛᱮ ᱟᱯᱮ ᱞᱟᱹᱜᱤᱫ ᱵᱷᱤᱰᱤᱭᱳᱧ ᱵᱮᱱᱟᱣ ᱮᱫᱟ᱾ ᱛᱚ ᱛᱷᱚᱲᱟ ᱜᱟᱱ ᱢᱤᱫᱴᱮᱡ ᱞᱟᱭᱤᱠ ᱫᱚ ᱦᱩᱭᱩᱜᱼᱟ, ᱟᱯᱮ ᱢᱤᱫᱴᱮᱡ ᱞᱟᱭᱤᱠ ᱯᱮ ᱮᱢ ᱫᱟᱲᱮᱭᱟᱹᱧᱟ, ᱪᱮᱫᱟᱜ ᱥᱮ ᱞᱟᱭᱤᱠ ᱞᱟᱹᱜᱤᱫ ᱫᱚ ᱯᱚᱭᱥᱟ ᱵᱟᱹᱱᱩᱜᱼᱟ, ᱵᱟᱝ ᱠᱷᱚᱨᱚᱪᱚᱜ ᱡᱟᱹᱨᱩᱲᱟ, ᱥᱮ ᱥᱟᱵᱥᱠᱨᱟᱭᱤᱵ ᱞᱟᱹᱜᱤᱫ ᱦᱚᱸ ᱯᱚᱭᱥᱟ ᱵᱟᱝ ᱠᱷᱚᱨᱚᱪᱚᱜ ᱡᱟᱹᱨᱩᱲᱟ᱾ ᱛᱚᱵᱮ ᱱᱤᱭᱟᱹ ᱵᱷᱤᱰᱤᱭᱳ ᱨᱮᱫᱚ ᱤᱱᱟᱹᱜ ᱜᱮ, ᱧᱟᱯᱟᱢᱚᱜ ᱵᱚᱱ ᱦᱤᱡᱩᱜ ᱠᱟᱱ ᱵᱷᱤᱰᱤᱭᱳ ᱨᱮ᱾ ᱡᱚᱛᱚ ᱠᱚ ᱡᱚᱦᱟᱨ᱾